ᱯᱨᱚᱫᱷᱟᱱ ᱢᱚᱱᱛᱨᱤ ᱟᱵᱟᱥ ᱭᱳᱡᱚᱱᱟ ᱟᱯᱮ ᱡᱟᱦᱟᱸ ᱡᱟᱦᱟᱸ ᱠᱚ ᱯᱷᱚᱨᱚᱢ ᱯᱮ ᱯᱮᱨᱮᱡ ᱟᱠᱟᱫᱟ ᱟᱨ ᱡᱩᱫᱤ ᱚᱱᱟ ᱨᱮᱭᱟᱜ ᱞᱤᱥᱴ ᱧᱮᱞ ᱥᱟᱱᱟᱭᱮᱫ ᱵᱮᱱᱟ, ᱛᱚ ᱱᱚᱣᱟ ᱯᱨᱚᱫᱷᱟᱱ ᱢᱚᱱᱛᱨᱤ ᱟᱵᱟᱥ ᱭᱳᱡᱚᱱᱟ ᱨᱮᱭᱟᱜ ᱠᱨᱳᱢ ᱵᱨᱟᱣᱡᱟᱨ ᱨᱮ ᱪᱟᱞᱟᱣ ᱠᱟᱛᱮ ᱵᱮᱱ ᱧᱮᱞ ᱫᱟᱲᱮᱭᱟᱜᱼᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱨᱮᱵᱚᱱ ᱧᱮᱞᱟ ᱠᱤ ᱪᱮᱫ ᱞᱮᱠᱟᱛᱮ ᱟᱵᱚᱱ ᱯᱨᱚᱫᱷᱟᱱ ᱢᱚᱱᱛᱨᱤ ᱟᱵᱟᱥ ᱭᱳᱡᱚᱱᱟ ᱨᱮ ᱟᱵᱚᱣᱟᱜ ᱞᱤᱥᱴ ᱦᱮᱡ ᱟᱠᱟᱱᱟ ᱥᱮ ᱵᱟᱝ ᱟᱨ ᱱᱟᱭᱟ ᱞᱤᱥᱴ ᱡᱟᱹᱨᱤ ᱟᱠᱟᱱᱟ ᱥᱮ ᱵᱟᱝ, ᱟᱨ ᱡᱟᱦᱟᱸ ᱱᱟᱭᱟ ᱞᱤᱥᱴ ᱦᱮᱡ ᱟᱠᱟᱱᱟ ᱚᱱᱟᱨᱮ ᱞᱤᱥᱴ ᱨᱮ ᱢᱮᱱᱟᱜ ᱨᱮᱦᱚᱸ ᱛᱤᱱᱟᱹᱜ ᱤᱱᱥᱴᱚᱞᱢᱮᱱᱴ ᱯᱚᱭᱥᱟ ᱵᱮᱱ ᱧᱟᱢ ᱟᱠᱟᱫᱟ᱾ ᱢᱟ ᱛᱚᱵᱮ ᱠᱷᱟᱱ ᱱᱚᱣᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱥᱟᱱᱟᱢ ᱠᱷᱚᱱ ᱢᱟᱲᱟᱝ ᱟᱵᱮᱱ ᱫᱚ ᱠᱨᱳᱢ ᱵᱨᱟᱣᱡᱟᱨ ᱨᱮ ᱪᱟᱞᱟᱜ ᱵᱮᱱ᱾ ᱠᱨᱳᱢ ᱵᱨᱟᱣᱡᱟᱨ ᱨᱮ ᱪᱟᱞᱟᱣ ᱠᱟᱛᱮ ᱚᱸᱰᱮ ᱴᱟᱭᱤᱯ ᱵᱮᱱ ᱯᱤ ᱭᱳᱡᱚᱱᱟ ᱜᱨᱟᱢᱤᱱ, ᱭᱟᱱᱤ PMAYG᱾ ᱩᱥᱠᱮ ᱵᱟᱫ ᱟᱵᱮᱱ ᱫᱚ ᱥᱟᱨᱪ ᱵᱮᱱ᱾ ᱥᱟᱨᱪ ᱵᱚᱴᱚᱢ ᱡᱮᱭᱥᱮ ᱵᱮᱱ ᱫᱟᱵᱟᱣᱟ, ᱛᱚᱵᱮᱱ ᱧᱮᱞᱟ ᱠᱤ ᱟᱵᱮᱱᱟᱜ ᱱᱚᱜᱼᱚ ᱱᱚᱝᱠᱟ ᱯᱟᱦᱞᱟ pmawasayojana.nic.in, ᱱᱚᱣᱟ ᱨᱮᱵᱮᱱ ᱠᱞᱤᱠᱟ᱾ ᱱᱚᱣᱟ ᱵᱮᱱ ᱧᱮᱞᱟ ᱠᱤ ᱟᱵᱮᱱᱟᱜ ᱡᱟᱦᱟᱸ ᱢᱮᱱᱩ ᱵᱟᱨ ᱢᱮᱱᱟᱜᱼᱟ, ᱱᱚᱜᱼᱚᱭ ᱵᱮᱱ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱢᱮᱱᱩ ᱵᱟᱨ ᱠᱚ ᱢᱮᱛᱟᱜᱼᱟ᱾ ᱱᱚᱣᱟ ᱢᱮᱱᱩ ᱵᱟᱨ ᱨᱮᱵᱮᱱ ᱠᱞᱤᱠᱟ᱾ ᱱᱚᱣᱟ ᱨᱮ ᱡᱮᱭᱥᱮ ᱵᱮᱱ ᱠᱞᱤᱠᱟ, ᱛᱚ ᱚᱱᱠᱟ ᱤᱱᱴᱟᱨᱯᱷᱮᱥ ᱞᱟᱲᱟᱜᱼᱟ᱾ ᱛᱚ ᱱᱚᱣᱟ ᱨᱮ ᱟᱵᱮᱱ ᱧᱮᱞᱟᱵᱮᱱ ᱟᱵᱟᱥ ᱥᱚᱯᱷᱴ, ᱱᱚᱜᱼᱚ ᱱᱚᱣᱟ ᱨᱮ ᱟᱵᱟᱥ ᱥᱚᱯᱷᱴ ᱨᱮ ᱠᱞᱤᱠ ᱵᱮᱱ᱾ ᱟᱵᱟᱥ ᱥᱚᱯᱷᱴ ᱨᱮᱵᱮᱱ ᱠᱞᱤᱠᱟ, ᱛᱚ ᱠᱩᱪ ᱱᱚᱜᱼᱚ ᱱᱚᱝᱠᱟ ᱤᱱᱴᱟᱨᱯᱷᱮᱥ ᱞᱟᱲᱟᱜᱼᱟ᱾ ᱛᱚ ᱟᱵᱟᱥ ᱥᱚᱯᱷᱴ ᱞᱟᱲᱟ ᱠᱮ ᱵᱟᱫ, ᱠᱞᱤᱠ ᱠᱮ ᱵᱟᱫ ᱟᱵᱮᱱ ᱫᱚ ᱯᱷᱤᱨ ᱨᱤᱯᱳᱨᱴ ᱨᱮ ᱠᱞᱤᱠ ᱵᱮᱱ᱾ ᱨᱤᱯᱳᱨᱴ ᱨᱮ ᱡᱮᱭᱥᱮ ᱵᱮᱱ ᱠᱞᱤᱠᱟ, ᱡᱟᱦᱟᱸ ᱟᱵᱮᱱᱟᱜ ᱨᱤᱯᱳᱨᱴ ᱯᱨᱚᱫᱷᱟᱱ ᱢᱚᱱᱛᱨᱤ ᱟᱵᱟᱥ ᱭᱳᱡᱚᱱᱟ ᱨᱮᱭᱟᱜ ᱡᱟᱦᱟᱸ ᱞᱤᱥᱴ ᱯᱟᱸᱡᱟᱭ ᱵᱮᱱ, ᱚᱱᱟ ᱨᱮᱭᱟᱜ ᱠᱩᱪ ᱯᱷᱚᱨᱚᱢ ᱯᱷᱤᱞᱟᱯ ᱦᱩᱭᱩᱜ ᱛᱟᱵᱮᱱᱟ, ᱡᱮᱭᱥᱮ ᱠᱤ ᱯᱷᱤᱡᱤᱠᱟᱞ᱾ ᱛᱚ ᱟᱵᱮᱱ ᱞᱟᱥᱴ ᱮᱠᱫᱚᱢ ᱞᱟᱛᱟᱨ ᱥᱮᱫ ᱪᱟᱞᱟᱜ ᱵᱮᱱ, ᱢᱩᱪᱟᱹᱫ ᱨᱮ ᱡᱟᱦᱟᱸ H section ᱢᱮᱱᱟᱜᱼᱟ, ᱚᱱᱟᱨᱮ ᱡᱮᱭᱥᱮ ᱱᱚᱜᱼᱚ ᱱᱚᱣᱟ ᱨᱮᱵᱮᱱ ᱠᱞᱤᱠᱟ᱾ ᱱᱚᱣᱟ ᱨᱮ ᱡᱮᱭᱥᱮ ᱵᱮᱱ ᱠᱞᱤᱠᱟ, ᱛᱚ ᱧᱮᱞᱟᱵᱮᱱ ᱠᱤ ᱚᱯᱥᱮᱱ ᱞᱟᱲᱟᱜ ᱠᱟᱱᱟ᱾ ᱛᱚ ᱟᱵᱮᱱ ᱯᱷᱟᱥᱴ ᱱᱚᱣᱟ ᱨᱮ ᱟᱵᱮᱱ ᱥᱤᱞᱮᱠᱴ ᱤᱫᱤᱭᱟᱵᱮᱱ, ᱱᱚᱰᱮ ᱥᱴᱮᱴ ᱡᱟᱦᱟᱸ ᱵᱮᱱ ᱥᱤᱞᱮᱠᱴ ᱟᱵᱮᱱ, ᱛᱚ ᱚᱴᱳᱢᱮᱴᱤᱠ ᱚᱯᱥᱮᱱ ᱞᱟᱲᱟᱜᱼᱟ, ᱡᱟᱦᱟᱸ ᱥᱴᱮᱴ ᱨᱮᱱ ᱠᱟᱱᱟ ᱚᱱᱟ ᱟᱵᱮᱱ ᱯᱷᱤᱞᱟᱯ ᱠᱟᱛᱮ ᱩᱫᱩᱜ ᱟᱵᱮᱱ ᱠᱟᱱᱟ᱾ ᱡᱷᱟᱲᱠᱷᱚᱸᱰ᱾ ᱥᱴᱮᱯ ᱵᱟᱭ ᱥᱴᱮᱯ ᱵᱮᱱ ᱯᱮᱨᱮᱡ ᱤᱫᱤᱭᱟ᱾ ᱩᱥᱠᱮ ᱵᱟᱫ ᱱᱚᱰᱮ ᱵᱳᱠᱟᱨᱳ, ᱩᱥᱠᱮ ᱵᱟᱫ ᱵᱳᱠᱟᱨᱳ ᱞᱤᱧ ᱥᱤᱞᱮᱠᱴ ᱠᱮᱫᱟ᱾ ᱩᱥᱠᱮ ᱵᱟᱫ ᱪᱮᱫ ᱯᱨᱚᱠᱷᱚᱸᱰ ᱧᱟᱢᱮᱫ ᱛᱟᱵᱚᱱᱟ, ᱪᱮᱫ, ᱡᱤᱨᱤᱰᱤ᱾ ᱵᱟᱥᱠᱤ᱾ ᱟᱵᱮᱱ ᱡᱟᱦᱟᱸᱴᱟᱜ ᱜᱮ ᱯᱚᱧᱪᱟᱭᱮᱛ ᱧᱟᱢᱮᱫ ᱛᱟᱵᱮᱱᱟ, ᱩᱥᱠᱮ ᱵᱟᱫ ᱯᱮᱨᱮᱡ ᱵᱮᱱ᱾ ᱩᱥᱠᱮ ᱵᱟᱫ ᱪᱮᱫ ᱟᱫᱷᱟᱨᱤᱛ ᱭᱟᱱᱤ ᱥᱮᱠᱥᱚᱱ, ᱛᱚ 2022-23 ᱨᱮᱭᱟᱜ ᱥᱮᱠᱥᱚᱱ ᱫᱚ ᱱᱳ ᱯᱷᱟᱱᱰ ᱚᱞ ᱛᱟᱵᱮᱱᱟᱭ᱾ ᱛᱚ ᱟᱵᱮᱱ ᱥᱚᱵᱥᱮ ᱯᱮᱦᱞᱮ ᱟᱹᱞᱤᱧ 2022-23 ᱨᱮᱭᱟᱜ ᱜᱮ ᱯᱮᱨᱮᱡ ᱠᱟᱛᱮ ᱞᱤᱧ ᱩᱫᱩᱜ ᱟᱵᱮᱱ ᱠᱟᱱᱟ, ᱭᱟᱱᱤ ᱪᱮᱫ ᱞᱟᱹᱭᱫᱟ ᱪᱮᱫ ᱵᱟᱝ 2022-23 ᱨᱮ᱾ ᱩᱥᱠᱮ ᱵᱟᱫ ᱟᱵᱮᱱ ᱧᱮᱞᱟᱵᱮᱱ ᱠᱤ ᱡᱟᱦᱟᱸᱴᱟᱜ 22-23 ᱨᱮ, ᱩᱥᱠᱮ ᱵᱟᱫ ᱱᱚᱜᱼᱚᱭ ᱱᱚᱣᱟ ᱫᱚ ᱯᱨᱚᱫᱷᱟᱱ ᱢᱚᱱᱛᱨᱤ ᱟᱵᱟᱥ ᱭᱳᱡᱚᱱᱟ, ᱭᱟᱱᱤ ᱪᱮᱛᱟᱱᱟᱜ ᱵᱮᱱ ᱴᱩᱰᱟᱹᱜᱟ, ᱱᱚᱣᱟᱴᱟᱜ ᱜᱮᱵᱮᱱ ᱮᱢᱟᱜᱼᱟ, ᱱᱚᱣᱟ ᱨᱮᱵᱮᱱ ᱴᱩᱰᱟᱹᱜᱟ᱾ ᱩᱥᱠᱮ ᱵᱟᱫ ᱱᱚᱣᱟ ᱠᱮᱯᱪᱟ ᱢᱮᱱᱟᱜᱼᱟ 48 ᱢᱟᱭᱱᱟᱥ 20, ᱱᱚᱣᱟ ᱵᱮᱱ ᱛᱤᱱᱟᱹᱜ ᱜᱷᱟᱴᱟᱣ ᱠᱟᱛᱮ ᱛᱤᱱᱟᱹᱜ ᱦᱩᱭᱩᱜ ᱠᱟᱱᱟ, 48 ᱢᱟᱭᱱᱟᱥ 20, 28, ᱛᱚ 28 ᱵᱮᱱ ᱮᱢᱟᱜᱼᱟ ᱟᱨ ᱥᱟᱵᱢᱤᱴ ᱨᱮᱵᱮᱱ ᱠᱞᱤᱠᱟ᱾ ᱥᱟᱵᱢᱤᱴ ᱨᱮ ᱡᱮᱥᱮ ᱵᱮᱱ ᱠᱞᱤᱠᱟ, ᱛᱚ ᱟᱵᱮᱱᱟᱜ ᱧᱮᱞᱟᱵᱮᱱ ᱞᱟᱛᱟᱨ ᱥᱮᱫ ᱱᱚᱰᱮ ᱚᱞ ᱫᱟᱭ ᱱᱚᱴ ᱯᱷᱟᱱᱰ, ᱱᱚᱴ ᱯᱷᱟᱱᱰ᱾ ᱤᱥᱠᱟ ᱢᱚᱛᱞᱚᱵ 2022-23 ᱨᱮ ᱯᱨᱚᱫᱷᱟᱱ ᱢᱚᱱᱛᱨᱤ ᱟᱵᱟᱥ ᱭᱳᱡᱚᱱᱟ ᱨᱮᱭᱟᱜ ᱞᱤᱥᱴ ᱵᱟᱭ ᱡᱟᱹᱨᱤ ᱠᱟᱫᱟ᱾ ᱤᱥᱠᱟ ᱢᱚᱛᱞᱚᱵ ᱡᱟᱦᱟᱸ ᱯᱩᱨᱟᱱᱟ ᱞᱤᱥᱴ ᱢᱮᱱᱟᱜᱼᱟ, ᱚᱱᱟ ᱨᱮᱜᱮ ᱡᱟᱦᱟᱸ ᱞᱤᱥᱴ ᱡᱟᱦᱟᱸ ᱥᱣᱤᱠᱨᱤᱛᱤ ᱠᱟᱱ ᱛᱟᱠᱚᱣᱟ, ᱚᱱᱟ ᱯᱩᱨᱟᱹ ᱠᱚᱢᱯᱞᱤᱴ ᱵᱟᱝ ᱵᱮᱱᱟᱣ ᱪᱟᱵᱟ ᱟᱠᱟᱫᱟ ᱠᱚ᱾ ᱛᱚ 2022-23 ᱨᱮᱭᱟᱜ ᱵᱚᱱ ᱧᱮᱞᱟ, 21-22 ᱨᱮ᱾ ᱛᱚ ᱥᱮᱠᱥᱚᱱ ᱵᱚᱱ ᱪᱩᱡᱟ 2021-22᱾ ᱯᱨᱚᱫᱷᱟᱱ ᱢᱚᱱᱛᱨᱤ ᱟᱵᱟᱥ ᱭᱳᱡᱚᱱᱟ ᱜᱨᱟᱢᱤᱱ᱾ ᱩᱥᱠᱮ ᱵᱟᱫ ᱱᱚᱣᱟ ᱨᱮ ᱞᱟᱛᱟᱨ ᱥᱮᱫ ᱵᱚ ᱪᱟᱞᱟᱜᱼᱟ, ᱠᱮᱯᱪᱟ ᱱᱚᱰᱮ ᱡᱟᱦᱟᱸ ᱢᱟᱭᱱᱟᱥ ᱟᱵᱚ, 91 ᱢᱟᱭᱱᱟᱥ 60, 91 ᱢᱟᱭᱱᱟᱥ 60 ᱛᱤᱱᱟᱹᱜ ᱦᱩᱭᱩᱜ ᱠᱟᱱᱟ? 31, 31᱾ ᱩᱥᱠᱮ ᱵᱟᱫ ᱯᱷᱤᱨ ᱥᱟᱵᱢᱤᱴ ᱵᱟᱴᱚᱱ ᱨᱮᱵᱚᱱ ᱠᱞᱤᱠ ᱠᱟᱜᱼᱟ᱾ ᱥᱟᱵᱢᱤᱴ ᱵᱟᱴᱚᱱ ᱨᱮ ᱡᱮᱥᱮ ᱵᱮᱱ ᱠᱞᱤᱠᱟ, ᱛᱚ ᱡᱟᱦᱟᱸ 2021-22 ᱨᱮᱭᱟᱜ PM ᱟᱵᱟᱥ ᱨᱮᱭᱟᱜ ᱞᱤᱥᱴ ᱢᱮᱱᱟᱜᱼᱟ, ᱚᱱᱟ ᱟᱵᱮᱱ ᱵᱮᱱ ᱧᱮᱞ ᱫᱟᱲᱮᱭᱟᱜᱼᱟ ᱞᱟᱛᱟᱨ ᱥᱮᱫ᱾ ᱱᱚᱜᱼᱚᱭ ᱞᱟᱝ, ᱪᱟᱦᱮ ᱟᱵᱮᱱ ᱱᱚᱣᱟ ᱰᱟᱣᱩᱱᱞᱳᱰ ᱮᱠᱥᱮᱞ ᱨᱮᱵᱮᱱ ᱰᱟᱣᱩᱱᱞᱳᱰ, ᱪᱟᱦᱮ PDF ᱨᱮ, ᱱᱚᱜᱼᱚᱭ ᱵᱮᱱ ᱧᱮᱞ ᱫᱟᱲᱮᱭᱟᱜ ᱠᱟᱱᱟ ᱠᱤ ᱡᱟᱦᱟᱸ ᱟᱞᱮ PM Awas ᱭᱳᱡᱚᱱᱟ ᱨᱮᱭᱟᱜ ᱡᱟᱦᱟᱸ ᱞᱤᱥᱴ ᱡᱟᱹᱨᱤ ᱠᱟᱫᱟᱭ᱾ ᱱᱚᱜᱼᱚᱭ ᱵᱮᱱ ᱧᱮᱞ ᱫᱟᱲᱮᱭᱟᱜ ᱠᱟᱱᱟ ᱯᱨᱚᱫᱷᱟᱱ ᱢᱚᱱᱛᱨᱤ ᱟᱣᱟᱥ ᱭᱳᱡᱚᱱᱟ ᱨᱮᱭᱟᱜ ᱪᱮᱫ ᱞᱮᱠᱟ ᱞᱤᱥᱴ, ᱟᱨ ᱱᱚᱣᱟ ᱨᱮᱭᱟᱜ ᱠᱤ ᱟᱵᱮᱱ ᱡᱮᱭᱥᱮ 14 ᱠᱮ ᱵᱟᱫ ᱱᱮᱠᱥᱴ ᱯᱮᱡᱽ ᱵᱮᱱ ᱧᱮᱞᱟ, ᱛᱚ ᱟᱵᱮᱱ ᱱᱚᱜᱼᱚ ᱱᱚᱣᱟ ᱡᱮᱭᱥᱮ ᱱᱚᱣᱟᱴᱟᱜ ᱠᱟᱱᱟ, ᱱᱚᱜᱼᱚᱭ ᱵᱮᱱ ᱧᱮᱞ ᱫᱟᱲᱮᱭᱟᱜ ᱠᱟᱱᱟ, ᱱᱚᱣᱟ ᱥᱠᱨᱚᱞ ᱡᱮᱭᱥᱮ ᱰᱟᱣᱩᱱ ᱤᱫᱤᱭᱟᱵᱮᱱ, ᱞᱟᱛᱟᱨ ᱥᱮᱫ ᱵᱮᱱ ᱴᱩᱰᱟᱹᱜ ᱤᱫᱤᱭᱟ ᱱᱚᱣᱟ ᱟᱲᱮ ᱟᱲᱮᱛᱮ, ᱡᱮᱭᱥᱮ ᱱᱚᱰᱮ ᱵᱮᱱ ᱴᱩᱰᱟᱹᱜᱟ ᱛᱚ ᱚᱴᱳᱢᱮᱴᱤᱠ ᱰᱟᱣᱩᱱ ᱥᱮᱫ ᱪᱟᱞᱟᱜᱼᱟ᱾ ᱢᱟᱱᱮ ᱱᱚᱜᱼᱚᱭ ᱞᱟᱝ ᱱᱚᱜᱼᱚᱭ ᱞᱤᱧ ᱴᱩᱰᱟᱹᱜ ᱠᱮᱫᱟ ᱛᱚ ᱚᱴᱳᱢᱮᱴᱤᱠ ᱞᱟᱛᱟᱨ ᱥᱮᱫ ᱜᱤᱱᱛᱤ ᱪᱟᱞᱟᱣ ᱤᱫᱤᱜ ᱠᱟᱱᱟ᱾ ᱱᱚᱜᱼᱚᱭ ᱞᱟᱝ ᱛᱚ ᱟᱵᱮᱱᱟᱜ ᱡᱟᱦᱟᱸ ᱨᱮ ᱞᱤᱥᱴ ᱠᱟᱱ ᱛᱟᱵᱮᱱᱟ, ᱡᱟᱦᱟᱸ ᱯᱚᱧᱪᱟᱭᱮᱛ ᱨᱮᱱ ᱠᱟᱱᱟ ᱵᱮᱱ, ᱛᱚ ᱟᱵᱮᱱᱟᱜ ᱥᱮᱢ ᱴᱩ ᱥᱮᱢ ᱞᱤᱥᱴ᱾ ᱟᱨ ᱱᱚᱛᱮ ᱢᱟᱱᱞᱤ ᱠᱤ ᱱᱚᱛᱮ ᱱᱚᱣᱟ ᱱᱚᱛᱮᱱᱟᱜ ᱯᱩᱨᱟᱹ ᱧᱮᱞ ᱥᱟᱱᱟᱭᱮᱫ ᱵᱮᱱᱟ ᱱᱚᱣᱟ ᱟᱲᱮ, ᱛᱚ ᱱᱚᱰᱮ ᱴᱩᱰᱟᱹᱜ ᱤᱫᱤ ᱵᱮᱱ᱾ ᱱᱚᱣᱟᱴᱟᱜ ᱡᱮᱭᱥᱮ ᱵᱮᱱ ᱴᱩᱰᱟᱹᱜ ᱤᱫᱤᱭᱟ, ᱱᱚᱣᱟ ᱪᱟᱞᱟᱣ ᱤᱫᱤᱭᱟ᱾ ᱛᱚ ᱚᱱᱠᱟᱜᱮ ᱟᱵᱮᱱ ᱡᱩᱫᱤ ᱧᱮᱞ ᱥᱟᱱᱟᱭᱮᱫ ᱵᱮᱱᱟ ᱯᱩᱨᱟᱹ ᱯᱮᱡᱽ, ᱛᱚ ᱟᱵᱮᱱ ᱵᱮᱱ ᱧᱮᱞ ᱫᱟᱲᱮᱭᱟᱜᱼᱟ ᱠᱤ 2022-23 ᱨᱮᱭᱟᱜ ᱥᱮᱠᱥᱚᱱ ᱫᱚ ᱵᱟᱝ ᱦᱮᱡ ᱟᱠᱟᱱᱟ᱾ ᱱᱚᱣᱟ ᱫᱚ 2021-22 ᱨᱮᱭᱟᱜ ᱡᱟᱦᱟᱸ ᱞᱤᱥᱴ ᱢᱮᱱᱟᱜ ᱛᱟᱠᱚᱣᱟ, ᱩᱱᱠᱩ ᱞᱤᱥᱴ ᱜᱮ ᱟᱯᱱᱟᱨ ᱥᱳᱭᱟ᱾ ᱟᱨ ᱡᱩᱫᱤ ᱟᱯᱱᱟᱨ ᱯᱨᱚᱠᱷᱚᱸᱰ ᱨᱮ ᱪᱟᱦᱮ ᱟᱯᱱᱟᱨ ᱰᱤᱥᱴᱨᱤᱠᱴ ᱨᱮ ᱡᱩᱫᱤ ᱱᱟᱭᱟ ᱞᱤᱥᱴ ᱡᱟᱹᱨᱤ ᱠᱟᱫᱟ ᱠᱚ, ᱟᱵᱮᱱᱟᱜ ᱩᱫᱩᱜ ᱛᱟᱵᱮᱱᱟ᱾ ᱜᱟᱛᱮ ᱠᱚ, ᱟᱥᱟᱭᱮᱫᱟᱞᱤᱧ ᱠᱤ 2023 ᱨᱮ ᱡᱩᱫᱤ PM Awas ᱨᱮ ᱞᱤᱥᱴ ᱧᱮᱞ ᱥᱟᱱᱟᱭᱮᱫ ᱵᱮᱱᱟ, ᱛᱚ ᱪᱮᱫ ᱞᱮᱠᱟᱛᱮ ᱵᱮᱱ ᱧᱮᱞ ᱫᱟᱲᱮᱭᱟᱜᱼᱟ ᱟᱨ ᱱᱟᱭᱟ ᱞᱤᱥᱴ ᱡᱟᱹᱨᱤ ᱠᱟᱱᱟ ᱥᱮ ᱵᱟᱝ, ᱟᱨ ᱢᱟᱨᱮ ᱞᱤᱥᱴ ᱨᱮ ᱟᱵᱮᱱᱟᱜ ᱧᱩᱛᱩᱢ ᱢᱮᱱᱟᱜᱼᱟ ᱥᱮ ᱵᱟᱝ᱾ ᱟᱨ ᱡᱩᱫᱤ ᱧᱩᱛᱩᱢ ᱢᱮᱱᱟᱜᱼᱟ, ᱛᱚ ᱟᱨ ᱡᱩᱫᱤ ᱟᱣᱟᱥ ᱵᱟᱵᱮᱱ ᱧᱟᱢ ᱠᱷᱟᱡ, ᱟᱵᱮᱱ ᱵᱮᱱ ᱨᱤᱯᱳᱨᱴ ᱫᱟᱲᱮᱭᱟᱜᱼᱟ᱾ ᱟᱨ ᱡᱩᱫᱤ ᱛᱤᱱᱟᱹᱜ ᱤᱱᱥᱴᱚᱞᱢᱮᱱᱴ ᱵᱮᱱ ᱧᱟᱢ ᱠᱟᱫᱟ, ᱚᱱᱟ ᱦᱚᱸ ᱯᱩᱨᱟᱹ ᱰᱤᱴᱮᱞ ᱚᱸᱰᱮ ᱩᱫᱩᱜᱟᱭ᱾ ᱟᱨ ᱡᱩᱫᱤ ᱵᱷᱤᱰᱤᱭᱳ ᱛᱷᱚᱲᱟ ᱜᱟᱱ ᱯᱮ ᱠᱩᱥᱤᱭᱟᱜ ᱛᱟᱹᱞᱤᱧᱟ ᱠᱷᱟᱡ, ᱞᱟᱭᱤᱠ ᱠᱟᱛᱟᱞᱤᱧ ᱯᱮ, ᱟᱨ ᱪᱮᱱᱮᱞ ᱨᱮ ᱱᱟᱭᱟ ᱜᱮᱭᱟ ᱯᱮ ᱠᱷᱟᱡ ᱥᱟᱵᱥᱠᱨᱟᱭᱤᱵ ᱛᱚᱨᱟ ᱠᱟᱜ ᱯᱮ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ᱾ ᱡᱚᱦᱟᱨ, ᱡᱚᱭ ᱦᱤᱱᱫ, ᱡᱚᱭ ᱵᱷᱟᱨᱚᱛ᱾